ᱛᱚ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ ᱵᱮᱱᱴᱮᱠ ᱪᱮᱱᱮᱞ ᱛᱮ᱾ ᱛᱚᱵᱮ ᱯᱮᱱᱴ ᱨᱮ ᱪᱮᱫ ᱞᱮᱠᱟ ᱯᱤᱠᱪᱟᱨ ᱠᱚᱵᱚᱱ ᱰᱨᱚᱭᱟ, ᱰᱨᱚᱭᱤᱝ ᱵᱚᱱ ᱵᱮᱱᱟᱣᱟ, ᱛᱚᱵᱮ ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱫᱮᱞᱟ ᱛᱚᱵᱮ ᱵᱚᱱ ᱪᱟᱞᱟᱣ ᱞᱮᱱ ᱜᱮ ᱯᱮᱱᱴ ᱛᱮ᱾ ᱥᱟᱨᱪ ᱵᱚᱠᱥ ᱨᱮ ᱱᱚᱰᱮ ᱯᱮᱱᱴ ᱞᱤᱧ ᱚᱛᱟᱭᱮᱜᱼᱟ᱾ ᱪᱟᱞᱟᱣ ᱮᱱᱟ ᱵᱚᱱ ᱯᱮᱱᱴ ᱛᱮ᱾ ᱱᱚᱰᱮ ᱵᱚᱱ ᱦᱮᱡ ᱮᱱᱟ᱾ ᱱᱚᱜᱼᱚᱭ ᱟᱹᱰᱤ ᱜᱟᱱ ᱱᱩᱠᱩ ᱥᱮᱯ ᱢᱮᱱᱟᱜ ᱠᱚᱣᱟ᱾ ᱱᱚᱣᱟ ᱫᱚ ᱱᱚᱝᱠᱟ ᱞᱟᱭᱤᱱ ᱵᱚᱱ ᱰᱨᱚᱭᱟ᱾ ᱥᱤᱯᱴ ᱥᱟᱞᱟᱜ ᱵᱚᱱ ᱚᱛᱟᱭ ᱠᱷᱟᱱ ᱥᱤᱫᱷᱟᱹ ᱞᱟᱭᱤᱱ ᱰᱨᱚᱜᱼᱟ, ᱱᱚᱜᱼᱚ ᱱᱚᱝᱠᱟ᱾ ᱟᱨ ᱱᱩᱭ ᱫᱚ ᱱᱚᱜᱼᱚ ᱱᱚᱝᱠᱟ᱾ ᱱᱚᱰᱮ ᱤᱭᱟᱹ ᱱᱚᱛᱮ ᱨᱮ ᱡᱩᱫᱤ ᱞᱤᱧ ᱠᱞᱤᱠᱟ, ᱱᱚᱜᱼᱚ ᱱᱚᱝᱠᱟ᱾ ᱟᱨ ᱱᱚᱣᱟ ᱦᱚᱸ ᱱᱟᱛᱮ ᱫᱟᱲᱮᱭᱟᱜᱼᱟ ᱱᱚᱝᱠᱟ᱾ ᱟᱨ ᱱᱚᱣᱟ ᱢᱟ ᱥᱟᱨᱠᱚᱞ ᱵᱚᱱ ᱵᱟᱰᱟᱭᱟ᱾ ᱟᱨ ᱱᱚᱣᱟ ᱫᱚ ᱱᱚᱜᱼᱚ ᱱᱚᱝᱠᱟᱱ ᱯᱤᱠᱪᱟᱨ ᱦᱤᱡᱩᱜᱼᱟ᱾ ᱟᱨ ᱱᱚᱣᱟ ᱫᱚ ᱱᱚᱜᱼᱚ ᱱᱚᱝᱠᱟ ᱦᱤᱡᱩᱜᱼᱟ᱾ ᱟᱨ ᱱᱚᱣᱟ ᱫᱚ ᱱᱚᱝᱠᱟ ᱦᱤᱡᱩᱜᱼᱟ᱾ ᱱᱚᱰᱮ ᱠᱞᱤᱠ ᱠᱟᱛᱮᱫ ᱵᱚᱱ ᱟᱲᱟᱜᱟ᱾ ᱟᱨᱦᱚᱸ ᱫᱚᱦᱲᱟ ᱱᱚᱛᱮ ᱨᱮᱵᱚᱱ ᱠᱞᱤᱠᱟ, ᱱᱚᱝᱠᱟ ᱰᱨᱚᱜᱼᱟ᱾ ᱱᱚᱛᱮ ᱨᱮᱵᱚᱱ ᱠᱞᱤᱠᱟ, ᱟᱨ ᱠᱷᱟᱱ ᱫᱚ ᱱᱚᱰᱮ ᱠᱞᱤᱠ ᱠᱟᱛᱮᱫ ᱱᱚᱝᱠᱟ ᱵᱚᱱ ᱪᱟᱞᱟᱜᱼᱟ ᱰᱟᱭᱨᱮᱠᱴ᱾ ᱚᱛᱟ ᱠᱟᱛᱮᱫ ᱵᱚᱱ ᱱᱚᱝᱠᱟ ᱵᱚᱱ ᱟᱹᱜᱩ ᱫᱟᱲᱮᱭᱟᱜᱼᱟ᱾ ᱟᱨ ᱚᱱᱟ ᱛᱟᱭᱚᱢ ᱱᱚᱣᱟ ᱢᱟ ᱛᱨᱤᱵᱷᱩᱡᱽ, ᱴᱨᱟᱭᱮᱝᱜᱮᱞ ᱞᱮᱠᱟ᱾ ᱟᱨ ᱱᱚᱜᱼᱚ ᱱᱚᱣᱟ ᱦᱚᱸ ᱢᱤᱫᱴᱟᱝ ᱱᱚᱜᱼᱚᱭ ᱱᱚᱝᱠᱟᱱ ᱯᱤᱠᱪᱟᱨ, ᱚᱱᱟ ᱦᱚᱸ ᱱᱚᱝᱠᱟ ᱦᱮᱡ ᱮᱱᱟ, ᱱᱚᱣᱟ ᱯᱮ ᱧᱮᱞ ᱫᱟᱲᱮᱭᱟᱜ ᱠᱟᱱ ᱜᱮᱭᱟ᱾ ᱦᱮᱸ, ᱱᱚᱝᱠᱟ ᱱᱚᱝᱠᱟ ᱵᱚᱱ ᱰᱨᱚ ᱫᱟᱲᱮᱭᱟᱜᱼᱟ, ᱱᱚᱝᱠᱟ ᱵᱚᱱ ᱰᱨᱚᱭᱟ, ᱱᱚᱝᱠᱟ ᱱᱚᱝᱠᱟ ᱵᱚᱱ ᱰᱨᱚ ᱠᱮᱭᱟ, ᱱᱚᱝᱠᱟ ᱱᱚᱝᱠᱟ ᱯᱮ ᱧᱮᱞᱮᱫ ᱜᱮᱭᱟ ᱛᱟᱵᱚᱱ᱾ ᱱᱚᱰᱮ ᱫᱷᱚᱨᱟ ᱡᱮ ᱠᱚᱞᱚᱨ ᱮᱢ ᱥᱟᱱᱟᱭᱮᱫ ᱞᱤᱧᱟ, ᱱᱚᱰᱮ ᱞᱤᱧ ᱪᱟᱞᱟᱜᱼᱟ, ᱱᱚᱜᱼᱚᱭ ᱱᱚᱰᱮ ᱥᱤᱞᱮᱠᱴ, ᱱᱚᱰᱮ ᱞᱤᱧ ᱥᱤᱞᱮᱠᱴᱟ, ᱱᱚᱰᱮ ᱠᱷᱚᱱ ᱞᱤᱧ ᱤᱭᱟᱹᱭᱟ, ᱱᱚᱰᱮ ᱡᱟᱦᱟᱸ ᱠᱚᱞᱚᱨ ᱜᱮᱞᱤᱧ ᱪᱩᱡᱟ ᱚᱱᱟ ᱞᱤᱧ ᱱᱚᱰᱮ ᱞᱤᱧ ᱮᱢᱟ ᱠᱚᱞᱚᱨ᱾ ᱦᱮᱸ, ᱱᱚᱝᱠᱟ ᱵᱚᱱ ᱰᱨᱚ ᱫᱟᱲᱮᱭᱟᱜᱼᱟ, ᱱᱚᱝᱠᱟ ᱠᱚᱞᱚᱨ ᱵᱚᱱ ᱮᱢ ᱫᱟᱲᱮᱭᱟᱜᱼᱟ᱾ ᱱᱚᱣᱟ ᱠᱚ ᱡᱩᱫᱤ ᱠᱟᱹᱴᱤ ᱥᱟᱱᱟᱭᱮᱫ ᱵᱚᱱᱟ, ᱮᱱᱠᱷᱟᱱ ᱫᱚ ᱱᱚᱜᱼᱚ ᱱᱚᱰᱮ ᱥᱤᱞᱮᱠᱴ ᱪᱟᱞᱟᱣ ᱠᱟᱛᱮ ᱴᱳᱴᱟᱞ ᱱᱚᱝᱠᱟ ᱵᱚᱱ ᱥᱤᱞᱮᱠᱴᱟ᱾ ᱟᱨ ᱱᱚᱰᱮ ᱰᱤᱞᱤᱴ ᱵᱚᱱ ᱚᱛᱟᱭᱟ᱾ ᱱᱚᱣᱟ ᱠᱚ ᱵᱟᱭ ᱰᱤᱞᱤᱴ ᱪᱟᱵᱟ ᱟᱠᱟᱱᱟ, ᱱᱚᱝᱠᱟ ᱠᱟᱛᱮ ᱞᱤᱧ ᱰᱤᱞᱤᱴ ᱠᱮᱜᱼᱟ᱾ ᱟᱨ ᱱᱩᱭ ᱤᱨᱮᱡᱚᱨ ᱠᱟᱱᱟᱭ, ᱱᱩᱭ ᱱᱚᱰᱮ ᱤᱨᱮᱡᱚᱨ ᱛᱮᱵᱚᱱ ᱤᱨᱮᱡᱽ ᱫᱟᱲᱮᱭᱟᱜᱼᱟ᱾ ᱱᱩᱭ ᱦᱚᱸ ᱠᱚᱱᱴᱨᱳᱞ ᱠᱤ ᱯᱞᱟᱥ, ᱡᱟᱦᱟᱸ ᱱᱤᱭᱩᱢᱮᱨᱤᱠ ᱠᱤ ᱥᱟᱭᱤᱰ ᱨᱮ ᱡᱟᱦᱟᱸ ᱢᱮᱱᱟᱜᱼᱟ, ᱚᱱᱟ ᱯᱞᱟᱥ ᱛᱮ ᱱᱚᱣᱟ ᱣᱤᱱᱰᱳᱡᱽ 10 ᱨᱮᱫᱚᱭ ᱠᱟᱹᱢᱤ ᱠᱟᱱᱟ᱾ ᱧᱮᱞᱟᱵᱚᱱ ᱱᱩᱭ ᱯᱞᱟᱥ ᱪᱤᱱᱦᱟᱹ, ᱱᱩᱭ ᱤᱨᱮᱡᱚᱨ ᱥᱟᱭᱤᱡᱽ ᱤᱧ ᱥᱮᱬᱟ ᱠᱮᱫᱮᱭᱟ᱾ ᱚᱱᱠᱟᱜᱮ ᱠᱚᱱᱴᱨᱳᱞ ᱥᱟᱞᱟᱜ ᱢᱟᱭᱱᱟᱥ ᱠᱤᱧ ᱚᱛᱟᱭ ᱞᱮᱠᱷᱟᱱ ᱦᱩᱰᱤᱧᱚᱜ ᱠᱟᱱᱟᱭ᱾ ᱱᱚᱝᱠᱟ ᱢᱟᱨᱟᱝ ᱠᱟᱛᱮᱱ ᱱᱚᱰᱮᱧ ᱤᱬᱤᱡᱮᱜᱼᱟ, ᱤᱨᱮᱡᱽ ᱠᱮᱜᱼᱟ᱾ ᱧᱮᱞ ᱠᱮᱜᱼᱟ ᱛᱟᱵᱚᱱ ᱯᱮ? ᱛᱚ ᱚᱱᱠᱟᱜᱮ ᱢᱤᱫᱴᱟᱝ ᱵᱟᱦᱟ ᱵᱚᱱ ᱵᱮᱱᱟᱣ ᱞᱮᱜᱮ ᱛᱚᱵᱮ ᱫᱚ᱾ ᱧᱮᱞ ᱫᱟᱲᱮᱭᱟᱜᱼᱟ ᱵᱚᱱ, ᱱᱚᱝᱠᱟ ᱞᱤᱧ ᱤᱭᱟᱹ ᱠᱮᱜᱼᱟ, ᱱᱚᱝᱠᱟ ᱟᱨᱟᱜ ᱠᱟᱞᱟᱨ, ᱢᱟᱱᱮ ᱦᱮᱸᱫᱮ ᱠᱟᱞᱟᱨ ᱦᱚᱸᱯᱮ ᱤᱫᱤ ᱫᱟᱲᱮᱭᱟᱜᱼᱟ᱾ ᱱᱚᱝᱠᱟ ᱞᱤᱧ ᱰᱨᱚ ᱠᱮᱜᱼᱟ᱾ ᱚᱱᱟ ᱛᱟᱭᱚᱢ ᱱᱚᱰᱮ ᱪᱟᱞᱟᱣᱮᱱᱟ᱾ ᱱᱚᱝᱠᱟ᱾ ᱱᱤᱛᱚᱜ ᱱᱚᱰᱮ ᱢᱤᱫᱴᱟᱝ ᱥᱟᱨᱠᱚᱞ ᱞᱤᱧ ᱰᱨᱚᱭᱟ᱾ ᱱᱚᱛᱮ ᱠᱷᱚᱱ ᱞᱤᱧ ᱟᱨᱟᱜ ᱠᱟᱞᱟᱨ ᱞᱤᱧ ᱤᱫᱤᱭᱟ᱾ ᱱᱚᱝᱠᱟ ᱢᱤᱫᱴᱟᱝ ᱰᱨᱚ ᱠᱮᱜᱼᱟ᱾ ᱚᱱᱟ ᱛᱟᱭᱚᱢ ᱱᱚᱣᱟ ᱥᱮᱱᱴᱟᱨ ᱯᱚᱭᱮᱱᱴ ᱨᱮ ᱢᱤᱫᱴᱟᱝ ᱱᱚᱰᱮ ᱯᱮᱱᱥᱤᱞ ᱤᱫᱤ ᱯᱟᱲᱟᱜᱼᱟ, ᱱᱚᱰᱮ ᱞᱤᱧ ᱪᱤᱱᱦᱟᱹᱭᱟ ᱟᱨᱟᱜ, ᱟᱨᱟᱜ ᱞᱤᱧ ᱪᱤᱱᱦᱟᱹ ᱠᱮᱜᱼᱟ᱾ ᱚᱱᱟ ᱛᱟᱭᱚᱢ ᱱᱤᱛᱚᱜ ᱫᱚ ᱦᱮᱸᱫᱮ ᱠᱟᱞᱟᱨ ᱞᱤᱧ ᱤᱫᱤ ᱠᱮᱜᱼᱟ᱾ ᱚᱱᱟ ᱠᱟᱞᱟᱨ, ᱱᱚᱣᱟ ᱠᱚ ᱡᱚᱛᱚ ᱴᱳᱴᱟᱞ ᱦᱮᱸᱫᱮ ᱦᱩᱭᱩᱜᱼᱟ᱾ ᱱᱚᱝᱠᱟ ᱥᱟᱹᱨᱤ, ᱱᱚᱝᱠᱟ ᱦᱮᱸᱫᱮ ᱯᱟᱲᱟᱜᱼᱟ᱾ ᱱᱤᱛᱚᱜ ᱫᱚ ᱱᱚᱰᱮ ᱯᱩᱸᱰ ᱠᱟᱞᱟᱨ ᱵᱚᱱ, ᱯᱩᱸᱰ ᱠᱟᱞᱟᱨ ᱛᱮ ᱱᱚᱰᱮ ᱵᱚᱱ ᱯᱩᱸᱰᱟ, ᱱᱚᱰᱮ ᱵᱚᱱ ᱯᱩᱸᱰᱟ᱾ ᱱᱚᱜᱼᱚᱭ ᱦᱮᱡ ᱮᱱᱟ ᱥᱮᱱᱴᱟᱨ ᱯᱚᱭᱮᱱᱴ, ᱟᱨᱟᱜ ᱜᱮᱯᱮ ᱧᱮᱞᱮᱜᱼᱟ᱾ ᱱᱤᱛᱚᱜ ᱫᱚ ᱱᱚᱣᱟ ᱥᱤᱞᱮᱠᱴ ᱠᱟᱛᱮᱱ ᱱᱚᱰᱮ ᱨᱟᱭᱤᱴ ᱠᱞᱤᱠ ᱠᱟᱛᱮᱱ ᱠᱚᱯᱤ ᱯᱮᱥᱴ ᱦᱚᱸᱞᱤᱧ ᱤᱭᱟᱹ ᱫᱟᱲᱮᱭᱟᱜᱼᱟ, ᱵᱟᱠᱷᱟᱱ ᱠᱚᱱᱴᱨᱳᱞ C control V ᱠᱟᱛᱮᱱ ᱦᱚᱸᱵᱚᱱ ᱠᱚᱨᱟᱣ ᱫᱟᱲᱮᱭᱟᱜᱼᱟ᱾ ᱱᱚᱰᱮ ᱞᱤᱧ ᱨᱟᱭᱤᱴ ᱠᱞᱤᱠᱟ, ᱱᱚᱜᱼᱚᱭ ᱠᱚᱯᱤ ᱨᱮ ᱯᱮᱥᱴ ᱠᱮᱜᱼᱟ ᱞᱤᱧ᱾ ᱱᱚᱰᱮ ᱞᱤᱧ ᱟᱹᱜᱩ ᱠᱮᱜᱼᱟ, ᱱᱚᱜᱼᱚᱭ ᱤᱬᱤᱡᱚᱜ ᱠᱟᱱᱟ, ᱮᱱᱠᱷᱟᱱ ᱱᱚᱰᱮ ᱫᱚ ᱱᱚᱰᱮ ᱵᱚᱱ ᱪᱟᱞᱟᱜᱼᱟ, ᱱᱚᱜᱼᱚᱭ ᱥᱤᱞᱮᱠᱴ ᱪᱮᱫ ᱚᱞ ᱠᱟᱱᱟ, ᱱᱚᱰᱮ ᱰᱨᱚᱯ ᱰᱟᱣᱩᱱ ᱨᱮᱵᱚᱱ ᱠᱞᱤᱠᱟ, ᱚᱱᱟ ᱛᱟᱭᱚᱢ ᱴᱨᱟᱱᱥᱯᱟᱨᱮᱱᱴ ᱥᱤᱞᱮᱠᱥᱚᱱ ᱱᱚᱰᱮ ᱞᱤᱧ ᱚᱛᱟ ᱠᱮᱫ ᱠᱷᱟᱱ ᱱᱚᱜᱼᱚᱭ ᱱᱤᱛᱚᱜ ᱫᱚ ᱱᱚᱰᱮ ᱧᱮᱞᱚᱜ ᱠᱟᱱᱟ᱾ ᱮᱱᱠᱷᱟᱱ ᱱᱚᱜᱼᱚ ᱱᱚᱰᱮ ᱥᱮᱱᱴᱟᱨ ᱯᱚᱭᱮᱱᱴ ᱨᱮ ᱱᱚᱰᱮ ᱵᱚᱱ ᱫᱚᱦᱚᱭᱟ, ᱱᱚᱜᱼᱚᱭ ᱱᱚᱰᱮ ᱥᱮᱱᱴᱟᱨ ᱵᱟᱝ ᱧᱮᱞᱚᱜ ᱠᱟᱱᱟ, ᱱᱩᱭ ᱥᱮᱱᱴᱟᱨ ᱯᱚᱭᱮᱱᱴ ᱟᱨ ᱱᱩᱠᱤᱱ ᱥᱮᱱᱴᱟᱨ ᱯᱚᱭᱮᱱᱴ ᱱᱚᱰᱮ ᱢᱤᱫᱴᱟᱝ ᱵᱚᱱ ᱫᱚᱦᱚᱭᱟ᱾ ᱫᱚᱦᱚ ᱛᱟᱭᱚᱢ ᱟᱨᱦᱚᱸ ᱱᱚᱝᱠᱟ ᱜᱮ ᱠᱚᱱᱴᱨᱳᱞ V ᱟᱵᱚᱱ, ᱚᱱᱠᱟ ᱜᱮ ᱱᱚᱜᱼᱚ ᱱᱟ ᱥᱮᱱᱴᱟᱨ ᱨᱮᱵᱚᱱ ᱫᱚᱦᱚᱭᱟ᱾ ᱱᱚᱜᱼᱚ ᱱᱚᱰᱮ ᱵᱟᱝ ᱧᱮᱞᱚᱜ ᱠᱟᱱᱟ, ᱱᱚᱜᱼᱚᱭ ᱱᱚᱣᱟ ᱱᱚᱰᱮ ᱵᱚᱱ ᱫᱚᱦᱚᱭᱟ᱾ ᱱᱚᱰᱮ ᱵᱚᱱ ᱫᱚᱦᱚ ᱠᱮᱜᱼᱟ᱾ ᱚᱱᱠᱟ ᱜᱮ ᱟᱨᱦᱚᱸ ᱠᱚᱱᱴᱨᱳᱞ V ᱚᱛᱟᱭᱟ᱾ ᱱᱤᱛᱚᱜ ᱫᱚ ᱱᱚᱣᱟ ᱥᱮᱱᱴᱟᱨ ᱞᱤᱧ ᱫᱚᱦᱚᱭᱟ ᱱᱚᱰᱮ᱾ ᱱᱚᱜᱼᱚ ᱱᱚᱰᱮ ᱞᱤᱧ ᱫᱚᱦᱚ ᱠᱮᱫᱮᱭᱟ ᱦᱟᱹᱱᱤ᱾ ᱱᱟᱥᱮ ᱟᱹᱰᱤ ᱡᱩᱫᱤ ᱦᱟᱱᱛᱮ ᱱᱟᱛᱮᱜ ᱠᱟᱱᱟ, ᱱᱚᱰᱮ ᱵᱚᱱ ᱥᱚᱡᱷᱮᱭᱟ᱾ ᱚᱱᱟ ᱛᱟᱭᱚᱢ ᱟᱨᱦᱚᱸ ᱠᱚᱱᱴᱨᱳᱞ V᱾ ᱱᱤᱛᱚᱜ ᱱᱚᱣᱟ ᱯᱮ ᱧᱮᱞ ᱠᱮᱜᱼᱟ, ᱱᱚᱰᱮ ᱱᱚᱣᱟ ᱯᱚᱭᱮᱱᱴ, ᱱᱚᱣᱟ ᱯᱚᱭᱮᱱᱴ, ᱱᱚᱣᱟ ᱯᱚᱭᱮᱱᱴ ᱱᱚᱰᱮ ᱥᱮᱢ ᱥᱮᱢ ᱨᱮ ᱤᱭᱟᱹ ᱞᱟᱹᱠᱛᱤ ᱠᱟᱱᱟ᱾ ᱟᱨᱦᱚᱸ ᱚᱱᱠᱟ ᱜᱮᱞᱤᱧ ᱟᱹᱜᱩᱭᱟ᱾ ᱱᱚᱰᱮ ᱯᱮ ᱧᱮᱞᱮᱜᱼᱟ, ᱦᱩᱭᱱᱟ᱾ ᱱᱚᱰᱮ ᱯᱚᱭᱮᱱᱴ, ᱯᱚᱭᱮᱱᱴ, ᱱᱚᱰᱮ ᱯᱚᱭᱮᱱᱴ ᱠᱚ ᱢᱮᱥᱟᱭᱮᱱᱟ᱾ ᱚᱱᱠᱟᱜᱮ ᱟᱨ ᱢᱤᱫᱴᱟᱝ ᱞᱤᱧ ᱟᱹᱜᱩᱭᱟ᱾ ᱥᱚᱨᱤ, ᱱᱚᱰᱮ ᱚᱠᱟᱨᱮ ᱢᱮᱪᱤᱝᱚᱜ ᱠᱟᱱᱟ ᱚᱸᱰᱮ ᱵᱚᱱ ᱫᱚᱦᱚᱭᱟ᱾ ᱱᱚᱰᱮ ᱢᱮᱪᱤᱝ ᱮᱱᱟ᱾ ᱚᱱᱠᱟ ᱠᱟᱛᱮ ᱱᱤᱛᱚᱜ ᱫᱚ ᱠᱟᱞᱟᱨ ᱵᱚᱱ ᱮᱢᱟ᱾ ᱱᱚᱰᱮ ᱞᱤᱞ ᱠᱟᱞᱟᱨ ᱞᱤᱧ ᱮᱢᱟ᱾ ᱟᱨ ᱞᱤᱞ ᱠᱟᱞᱟᱨ ᱞᱤᱧ ᱮᱢ ᱠᱮᱜᱼᱟ᱾ ᱚᱱᱟ ᱛᱟᱭᱚᱢ ᱱᱚᱛᱮ ᱞᱤᱧ ᱟᱨᱟᱜᱟ᱾ ᱱᱚᱝᱠᱟ ᱵᱚᱱ ᱰᱤᱡᱟᱭᱤᱱ ᱫᱟᱲᱮᱭᱟᱜᱼᱟ᱾ ᱰᱤᱡᱟᱭᱤᱱ ᱠᱟᱛᱮᱫ ᱱᱚᱛᱮ ᱜᱚᱴᱟ ᱟᱨᱟᱜ ᱠᱟᱞᱟᱨ ᱵᱚᱱ ᱮᱢᱟ ᱱᱚᱝᱠᱟ᱾ ᱱᱤᱛᱚᱜ ᱫᱚ ᱱᱚᱰᱮ ᱯᱩᱸᱰ ᱠᱟᱞᱟᱨ ᱴᱷᱮᱱ ᱵᱚᱱ ᱚᱛᱟᱭᱟ᱾ ᱱᱚᱰᱮ ᱠᱞᱤᱠ ᱠᱟᱛᱮᱫ ᱱᱚᱰᱮ ᱵᱚᱱ ᱤᱫᱤᱭᱟ, ᱱᱚᱛᱮ ᱨᱮᱵᱚᱱ ᱯᱩᱸᱰᱟ᱾ ᱥᱚᱨᱤ᱾ ᱱᱚᱝᱠᱟ ᱱᱚᱰᱮ ᱯᱩᱸᱰ ᱠᱟᱞᱟᱨ ᱵᱚᱱ ᱤᱫᱤ ᱠᱮᱜᱼᱟ, ᱱᱚᱰᱮ ᱯᱩᱸᱰ ᱵᱚᱱ ᱮᱢᱟ, ᱱᱚᱜᱼᱚᱭ ᱦᱮᱡ ᱮᱱᱟ ᱱᱚᱝᱠᱟ᱾ ᱱᱚᱰᱮ ᱠᱷᱚᱱ ᱟᱵᱚ ᱟᱯᱟᱱ ᱟᱹᱯᱤᱱ ᱠᱟᱞᱟᱨ ᱦᱚᱸᱵᱚᱱ ᱮᱢ ᱫᱟᱲᱮᱭᱟᱜᱼᱟ ᱟᱹᱰᱤᱜᱟᱱ᱾ ᱱᱚᱰᱮ ᱠᱷᱚᱱ ᱠᱟᱥᱴᱚᱢ ᱠᱟᱞᱟᱨ ᱦᱚᱸᱵᱚᱱ ᱪᱩᱡᱽ ᱫᱟᱲᱮᱭᱟᱜᱼᱟ᱾ ᱱᱚᱣᱟ ᱮᱢ ᱥᱟᱱᱟᱭᱮᱫ ᱞᱤᱧᱟ, ᱚᱱᱠᱟ ᱥᱟᱥᱟᱝ, ᱞᱤᱞ, ᱚᱱᱠᱟ᱾ ᱱᱚᱝᱠᱟ ᱢᱤᱫᱴᱟᱝ ᱵᱚᱱ ᱰᱤᱡᱟᱭᱤᱱ ᱫᱟᱲᱮᱭᱟᱜᱼᱟ᱾ ᱛᱟᱭᱚᱢ ᱱᱚᱰᱮ ᱠᱷᱚᱱ ᱵᱚᱱ ᱱᱚᱝᱠᱟ ᱵᱚᱱ ᱰᱨᱚᱭᱟ᱾ ᱱᱚᱝᱠᱟ ᱵᱚᱱ ᱰᱤᱡᱟᱭᱤᱱ ᱫᱟᱲᱮᱭᱟᱜᱼᱟ᱾ ᱟᱨ ᱛᱟᱞᱟᱨᱮ ᱢᱤᱫᱴᱟᱝ ᱥᱚᱨᱠᱚᱞ ᱵᱚᱱ ᱰᱨᱚᱭᱟ᱾ ᱱᱚᱝᱠᱟ ᱦᱚᱸᱵᱚᱱ ᱰᱤᱡᱟᱭᱤᱱ ᱫᱟᱲᱮᱭᱟᱜᱼᱟ᱾ ᱱᱚᱰᱮ ᱞᱤᱧ ᱰᱨᱚᱭᱟ᱾ ᱱᱚᱰᱮ ᱠᱷᱚᱱ ᱞᱤᱧ ᱪᱟᱞᱟᱣ ᱠᱟᱛᱮ ᱞᱤᱧ ᱨᱳᱴᱮᱥᱚᱱᱟ᱾ ᱱᱚᱝᱠᱟ ᱦᱳᱣᱟᱭᱤᱴ ᱠᱟᱞᱟᱨ ᱛᱮᱞᱤᱧ ᱮᱢᱟ᱾ ᱟᱨᱟᱜ ᱠᱟᱞᱟᱨ᱾ ᱱᱚᱜᱼᱚᱭ ᱤᱭᱩᱴᱤᱭᱩᱵᱽ ᱱᱚᱝᱠᱟ ᱞᱳᱜᱳ ᱵᱚᱱ ᱵᱮᱱᱟᱣ ᱫᱟᱲᱮᱭᱟᱜᱼᱟ᱾